ᱡᱚᱦᱟᱨ ᱜᱮ ᱥᱟᱱᱟᱢ ᱠᱚ, ᱟᱨ ᱛᱮᱦᱮᱧ ᱥᱮᱛᱟᱜ ᱥᱮᱛᱟᱜ ᱤᱧ ᱵᱮᱨᱮᱫ ᱮᱱᱟ ᱱᱤᱛᱚᱝ ᱜᱮ, ᱟᱨ ᱤᱧ ᱴᱷᱮᱡ ᱵᱟ ᱡᱷᱟᱹᱞᱤ ᱜᱟᱞᱟᱝ ᱫᱟ, ᱪᱟᱹᱵᱤ ᱡᱷᱟᱹᱞᱤ, ᱡᱮᱴᱟ ᱯᱮ ᱧᱮᱞ ᱠᱟᱜ ᱜᱮᱭᱟ ᱪᱟᱹᱵᱤ ᱡᱷᱟᱹᱞᱤ᱾ ᱚᱠᱚᱭ ᱠᱚ ᱵᱟᱯᱮ ᱧᱮᱞ ᱠᱟᱜ ᱠᱷᱟᱡ ᱧᱮᱞ ᱦᱚᱪᱚᱭᱮᱫ ᱵᱚᱱᱟᱹᱧ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱱᱛᱮ ᱨᱮ ᱵᱟ, ᱴᱷᱤᱠ ᱜᱮᱭᱟ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱦᱮᱱᱟᱢᱟ, ᱢᱚᱡᱽ ᱜᱮᱛᱚ? ᱢᱚᱡᱽ ᱜᱮ ᱢᱤᱱᱟᱹᱧᱟ᱾ ᱟᱨ ᱪᱮᱫ ᱮᱢ ᱜᱟᱞᱟᱝ ᱫᱟ? ᱚ, ᱡᱷᱟᱹᱞᱤᱧ ᱛᱮᱭᱟᱨ ᱫᱟ᱾ ᱪᱮᱫ ᱡᱷᱟᱹᱞᱤ? ᱪᱟᱹᱵᱤ ᱡᱷᱟᱹᱞᱤ᱾ ᱪᱟᱹᱵᱤ ᱡᱷᱟᱹᱞᱤ? ᱚ, ᱛᱤᱱᱟᱹᱜ ᱫᱤᱱ ᱨᱮᱢ ᱮᱦᱚᱵ ᱠᱟᱜ ᱛᱮ? ᱮᱦᱚᱵ ᱠᱟᱹᱧ ᱦᱚᱞᱟ ᱢᱟᱫᱷᱮᱨ ᱠᱷᱚᱱ ᱮᱦᱚᱵ ᱠᱟᱹᱫᱟᱹᱧ᱾ ᱟᱹᱰᱤ ᱩᱥᱟᱹᱨᱟᱢ ᱜᱟᱞᱟᱝ ᱫᱟᱲᱮᱭᱟᱜ ᱠᱟᱱᱟ ᱛᱚᱵᱮ? ᱟᱹᱰᱤ ᱩᱥᱟᱹᱨᱟᱧ ᱜᱟᱞᱟᱝ ᱫᱟᱹᱧ᱾ ᱛᱤᱱᱟᱹᱜ ᱫᱤᱱ ᱨᱮᱢ ᱥᱟᱹᱛᱟ? ᱜᱟᱯᱟᱧ ᱜᱟᱞᱟᱝ ᱞᱮᱠᱷᱟᱡ ᱜᱤᱧ ᱥᱟᱹᱛᱟ᱾ ᱚ, ᱜᱟᱯᱟᱢ ᱜᱟᱞᱟᱝ ᱞᱮᱠᱷᱟᱡ ᱜᱮᱢ ᱥᱟᱹᱛᱟ? ᱟᱨ ᱪᱤᱠᱟᱛᱮᱢ ᱪᱮᱫ ᱠᱮᱫᱟ ᱡᱷᱟᱹᱞᱤ ᱜᱟᱞᱟᱝ? ᱡᱷᱟᱹᱞᱤ ᱜᱟᱞᱟᱝ ᱫᱚᱧ ᱵᱟᱰᱟᱭ ᱜᱮᱭᱟ ᱤᱧ ᱫᱚ ᱞᱟᱦᱟ ᱠᱷᱚᱡ ᱜᱮ᱾ ᱪᱮᱫ ᱠᱚ ᱡᱷᱟᱹᱞᱤᱢ ᱜᱟᱞᱟᱝ ᱫᱟᱲᱮᱭᱟᱜᱼᱟ? ᱪᱮᱫ ᱠᱚ ᱡᱷᱟᱹᱞᱤᱢ ᱜᱟᱞᱟᱝ ᱦᱚᱪᱚᱧᱟ, ᱚᱱᱟᱜᱤᱧ ᱫᱟᱲᱮᱭᱟᱜᱼᱟ᱾ ᱚᱱᱟ ᱠᱚᱜᱮᱢ ᱫᱟᱲᱮᱭᱟᱜᱼᱟ? ᱟᱬᱜᱚᱢ ᱡᱷᱟᱹᱞᱤ ᱦᱚᱧ ᱵᱟᱰᱟᱭᱟ, ᱪᱟᱯᱟᱫ ᱡᱷᱟᱹᱞᱤ ᱦᱚᱧ ᱵᱟᱰᱟᱭᱟ᱾ ᱡᱚᱛᱚ ᱜᱮᱢ ᱵᱟᱰᱟᱭᱟ ᱛᱚᱵᱮ ᱵᱟᱝ? ᱰᱷᱚᱸᱰ ᱡᱷᱟᱹᱞᱤ ᱦᱚᱧ ᱛᱮᱭᱟᱨᱤᱧ ᱵᱟᱰᱟᱭᱟ᱾ ᱡᱚᱛᱚ ᱡᱷᱟᱹᱞᱤᱢ ᱵᱟᱰᱟᱭᱟ? ᱡᱚᱛᱚ ᱡᱷᱟᱹᱞᱤ ᱜᱤᱧ ᱵᱟᱰᱟᱭᱟ᱾ ᱟᱨ ᱟᱢ ᱫᱚ ᱪᱮᱫ ᱠᱚᱢ ᱵᱟᱰᱟᱭᱟ ᱟᱢ ᱭᱟ ᱥᱟᱨᱤᱯ? ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱩᱥᱟᱹᱨᱟᱭ ᱛᱤᱧ ᱫᱟ᱾ ᱥᱟᱭ ᱥᱟᱭ ᱠᱚᱨᱮ ᱱᱚᱜᱼᱚᱭ ᱱᱤᱱᱟᱹᱜ ᱡᱤᱞᱤᱧ ᱦᱩᱭ ᱠᱟᱱᱟ, ᱱᱚᱜᱼᱚ ᱱᱚᱛᱮ ᱫᱚ ᱡᱟᱞᱟᱝ ᱥᱟᱹᱛ ᱠᱟᱫᱟ᱾ ᱟᱨ ᱱᱚᱣᱟ ᱨᱮ ᱪᱮᱫ ᱞᱮᱠᱟ ᱩᱥᱟ, ᱚᱱᱮ ᱡᱮᱢᱚᱱ ᱪᱮᱛᱟᱱ ᱢᱟ ᱪᱚᱴ ᱠᱷᱚᱡ ᱢᱟ ᱱᱟᱱᱦᱟ ᱱᱟᱱᱦᱟ, ᱞᱟᱛᱟᱨ ᱢᱟ ᱥᱩᱨᱩ ᱜᱮ, ᱪᱤᱠᱟᱛᱮ ᱵᱟᱹᱲᱛᱤᱜ ᱠᱟᱱᱟ? ᱱᱚᱣᱟ ᱫᱚ ᱦᱚᱯᱚᱱ ᱠᱚ ᱛᱮᱭᱟᱨ ᱞᱮᱱᱠᱷᱟᱡ ᱜᱮ ᱚᱥᱟᱨ ᱪᱟᱞᱟᱜᱼᱟ ᱡᱷᱟᱹᱞᱤ ᱫᱚ᱾ ᱚ, ᱚᱥᱟᱨ ᱪᱟᱞᱟᱜᱼᱟ ᱵᱟᱝ? ᱦᱮᱸ, ᱦᱮᱸ᱾ ᱯᱨᱚᱛᱷᱚᱢ ᱨᱮ 12ᱴᱤ ᱦᱚᱯᱚᱱ᱾ ᱦᱮᱸ᱾ ᱢᱩᱪᱟᱹᱫᱚᱜᱼᱟ 12-13᱾ 12-13 ᱵᱟᱝ? 12ᱴᱤ ᱟᱨ 13ᱴᱤ ᱦᱚᱯᱚᱱ᱾ ᱦᱮᱸ, ᱦᱮᱸ, ᱦᱮᱸ᱾ ᱜᱟᱹᱰᱤ ᱛᱮ 12ᱴᱤ, ᱡᱤᱞᱤᱧ ᱛᱮ 13ᱴᱤ᱾ ᱦᱮᱸ, ᱦᱮᱸ, ᱦᱮᱸ᱾ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱯᱩᱨᱟᱹᱭ ᱜᱟᱞᱟᱝ ᱥᱟᱹᱛ ᱠᱟᱫᱟ ᱦᱟᱸᱜ᱾ ᱱᱚᱜᱼᱚ ᱱᱚᱛᱮ ᱫᱚ ᱮᱦᱚᱵ ᱠᱟᱱᱟ, ᱱᱚᱜᱼᱚᱭ ᱱᱚᱛᱮ ᱫᱚ ᱱᱟᱱᱦᱟ ᱜᱮᱭᱟ᱾ ᱚᱱᱠᱟᱛᱮ ᱵᱟᱹᱭ ᱵᱟᱹᱭ ᱛᱮ ᱵᱟᱨᱭᱟ ᱯᱟᱴᱟ, ᱵᱟᱨᱭᱟ ᱯᱟᱴᱟ ᱯᱚᱨ ᱱᱚᱜᱼᱚ ᱱᱚᱛᱮ ᱚᱥᱟᱨ ᱪᱟᱞᱟᱜ ᱠᱟᱱᱟ᱾ ᱱᱚᱜᱼᱚᱭ ᱱᱤᱱᱟᱹᱜ ᱚᱥᱟᱨ ᱦᱩᱭ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱵᱮᱱᱟᱣ ᱥᱟᱹᱛ ᱠᱟᱫᱟᱭ ᱦᱟᱸᱜ ᱟᱹᱰᱤ ᱩᱥᱟᱹᱨᱟ᱾ ᱴᱷᱤᱠ ᱜᱮᱭᱟ, ᱢᱟ ᱛᱚᱵᱮ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱠᱚᱢᱮᱱᱴ ᱯᱮ, ᱟᱨ ᱚᱠᱚᱭ ᱠᱚ ᱵᱟᱯᱮ ᱵᱟᱲᱟᱭ ᱠᱷᱟᱡ ᱡᱷᱟᱹᱞᱤ ᱛᱤᱧ ᱦᱤᱡᱩᱜ ᱯᱮ ᱱᱚᱸᱰᱮ ᱪᱮᱫ ᱯᱮᱭᱟ ᱱᱩᱭ ᱦᱚᱯᱚᱱ ᱵᱟ᱾ ᱴᱷᱤᱠ ᱜᱮᱭᱟ, ᱢᱟ ᱛᱚᱵᱮ᱾